ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱢᱮᱱᱟᱜ ᱯᱮᱭᱟ ᱥᱟᱱᱛᱟᱲ ᱥᱚᱢᱟᱡᱽ ᱤᱭᱩᱴᱤᱭᱩᱵ ᱪᱮᱱᱮᱞ ᱨᱮ᱾ ᱥᱟᱱᱛᱟᱲ ᱥᱚᱢᱟᱡᱽ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱮᱦᱮᱧ ᱵᱚᱱ ᱵᱟᱰᱟᱭᱟ ᱛᱤᱞᱠᱟᱹ ᱢᱟᱹᱡᱷᱤ, ᱡᱟᱦᱟᱸ ᱫᱚ ᱛᱤᱞᱠᱟᱹ ᱢᱩᱨᱢᱩ᱾ ᱛᱤᱞᱠᱟᱹ ᱢᱟᱹᱡᱷᱤ ᱥᱟᱱᱛᱟᱲ ᱠᱟᱱᱟᱭ, ᱱᱚᱣᱟ ᱤᱫᱤ ᱠᱟᱛᱮ ᱟᱹᱰᱤ ᱜᱟᱱ ᱦᱚᱲᱟᱜ ᱜᱮ ᱠᱚᱱᱴᱨᱳᱵᱷᱟᱨᱥᱤ ᱢᱮᱱᱟᱜᱼᱟ᱾ ᱢᱮᱱᱠᱷᱟᱱ ᱤᱧ ᱞᱟᱹᱭ ᱟᱯᱮ ᱠᱟᱱᱟ, ᱛᱤᱞᱠᱟᱹ ᱢᱟᱹᱡᱷᱤ ᱫᱚ ᱥᱟᱱᱛᱟᱲ ᱠᱟᱱᱟᱭ᱾ ᱩᱱᱤ ᱫᱚ ᱛᱤᱞᱠᱟᱹ ᱢᱩᱨᱢᱩ ᱠᱟᱱᱟᱭ᱾ ᱟᱡ ᱵᱟᱵᱟ ᱢᱟᱹᱡᱷᱤ ᱛᱟᱦᱮᱸ ᱠᱟᱱᱟ ᱟᱨ ᱚᱱᱠᱟ ᱞᱮᱠᱟ ᱛᱮᱜᱮ ᱟᱡ ᱵᱟᱵᱟ ᱪᱟᱞᱟᱣᱮᱱ ᱛᱟᱭᱚᱢ ᱟᱡ ᱜᱮ ᱢᱟᱹᱡᱷᱤ ᱨᱮᱭᱟᱜ ᱫᱟᱭᱵᱷᱟᱨᱮ ᱦᱟᱛᱟᱣ ᱞᱮᱫ ᱠᱟᱱ ᱛᱟᱦᱮᱱᱟ, ᱵᱚᱸᱜᱟ ᱵᱩᱨᱩ ᱞᱟᱹᱜᱤᱫ, ᱟᱛᱳ ᱥᱟᱢᱵᱲᱟᱣ ᱞᱟᱹᱜᱤᱫ᱾ ᱚᱱᱠᱟ ᱞᱮᱠᱟᱛᱮ ᱛᱤᱞᱠᱟᱹ ᱢᱩᱨᱢᱩ ᱠᱟᱛᱷᱟ ᱫᱚ ᱪᱟᱵᱟᱭᱮᱱᱟ ᱵᱨᱤᱴᱤᱥ ᱴᱷᱮᱱ ᱠᱷᱚᱱ ᱜᱮ᱾ ᱩᱱᱤ ᱫᱚ ᱢᱟᱹᱡᱷᱤ ᱢᱟᱹᱡᱷᱤ ᱢᱮᱱ ᱛᱮᱜᱮ, ᱢᱟᱹᱡᱷᱤ ᱢᱟᱹᱡᱷᱤ ᱦᱚᱦᱚ ᱦᱚᱦᱚ ᱛᱮᱜᱮ ᱩᱱᱤ ᱫᱚ ᱢᱟᱹᱡᱷᱤ ᱢᱮᱱ ᱛᱮᱠᱚ ᱪᱤᱱᱦᱟᱹᱣᱮᱭᱟ᱾ ᱮᱱᱠᱷᱟᱱ ᱚᱯᱷᱤᱥ ᱠᱚᱨᱮ, ᱵᱨᱤᱴᱤᱥᱟᱜ ᱚᱯᱷᱤᱥ ᱠᱚᱨᱮ ᱩᱱᱤ ᱫᱚ ᱡᱚᱠᱷᱚᱱ ᱩᱱᱤ ᱞᱟᱹᱲᱦᱟᱹᱭ ᱮᱦᱚᱵ ᱠᱮᱜᱼᱟ, ᱩᱱ ᱚᱠᱛᱮ ᱵᱨᱤᱴᱤᱥ ᱠᱚᱣᱟᱜ ᱚᱱᱟ ᱚᱯᱷᱤᱥ ᱠᱚᱨᱮ ᱫᱚ ᱩᱱᱤ ᱫᱚ ᱛᱤᱞᱠᱟᱹ ᱢᱟᱹᱡᱷᱤ, ᱚᱠᱚᱭ ᱵᱚᱞᱮ ᱛᱤᱞᱠᱟᱹ ᱢᱟᱹᱡᱷᱤ, ᱚᱠᱚᱭ ᱵᱚᱞᱮ ᱛᱤᱞᱠᱟᱹ ᱢᱟᱹᱡᱷᱤ, ᱩᱱᱤ ᱢᱟᱹᱡᱷᱤ ᱠᱟᱱ ᱚᱠᱚᱭ ᱛᱤᱞᱠᱟᱹ, ᱛᱤᱞᱠᱟᱹ ᱚᱠᱚᱭ, ᱩᱱᱤ ᱛᱤᱞᱠᱟᱹ ᱢᱟᱹᱡᱷᱤ᱾ ᱱᱚᱝᱠᱟ ᱱᱚᱝᱠᱟ ᱠᱟᱛᱮ ᱛᱤᱞᱠᱟᱹ ᱢᱟᱹᱡᱷᱤ ᱫᱚ ᱩᱱᱤ ᱫᱚ ᱧᱩᱛᱩᱢ ᱦᱩᱭᱮᱱ ᱛᱟᱭᱟ ᱟᱨ ᱢᱩᱨᱢᱩ ᱫᱚ ᱠᱟᱛᱷᱟ ᱫᱚ ᱦᱤᱲᱤᱧᱮᱱ ᱛᱟᱭᱟ᱾ ᱟᱡ ᱵᱟᱵᱟᱣᱟᱜ ᱧᱩᱛᱩᱢ ᱥᱩᱱᱫᱚᱨᱟᱢ ᱢᱩᱨᱢᱩ ᱟᱨ ᱱᱩᱭ ᱫᱚ ᱵᱤᱦᱟᱨ ᱨᱮᱭᱟᱜ ᱢᱤᱫᱴᱟᱝ ᱟᱛᱳ, ᱡᱟᱦᱟᱸ ᱫᱚ ᱛᱤᱞᱚᱠᱯᱩᱨ ᱟᱛᱳ, ᱱᱚᱣᱟ ᱟᱛᱳ ᱨᱮ ᱛᱟᱦᱮᱸ ᱠᱟᱱᱟ᱾ ᱟᱨ 11 ᱯᱷᱮᱵᱽᱨᱩᱣᱟᱨᱤ 1750, 11 ᱯᱷᱮᱵᱽᱨᱩᱣᱟᱨᱤ 1750 ᱥᱟᱞ ᱨᱮ ᱡᱟᱱᱟᱢ ᱢᱟᱦᱟ ᱛᱟᱭ᱾ ᱡᱟᱱᱟᱢᱮᱱ ᱛᱟᱭᱚᱢ ᱜᱮ ᱡᱚᱠᱷᱚᱱ ᱦᱟᱨᱟ ᱦᱟᱨᱟᱜ ᱛᱮᱜᱮ, ᱛᱤᱱᱟᱹᱜ ᱦᱟᱨᱟᱜ ᱠᱟᱱᱟ ᱩᱱᱟᱹᱜ ᱜᱮ ᱧᱮᱞ ᱮᱫᱟ ᱵᱨᱤᱴᱤᱥ ᱤᱥᱴ ᱤᱱᱰᱤᱭᱟ ᱠᱳᱢᱯᱟᱱᱤ ᱫᱟᱨᱟᱭ ᱛᱮ ᱡᱟᱦᱟᱸ ᱵᱨᱤᱴᱤᱥ ᱠᱚ ᱦᱮᱡ ᱞᱮᱱᱟ ᱵᱷᱟᱨᱚᱛ ᱫᱤᱥᱚᱢ ᱨᱮ ᱥᱟᱥᱚᱱ ᱞᱟᱹᱜᱤᱫ, ᱩᱱ ᱚᱠᱛᱮ ᱨᱮ ᱵᱷᱟᱨᱚᱛ ᱫᱤᱥᱚᱢ ᱨᱮᱱ ᱦᱚᱲ ᱠᱚ ᱪᱮᱛᱟᱱ ᱨᱮ ᱟᱭᱢᱟ ᱞᱮᱠᱟᱱᱟᱜ ᱮᱴᱠᱮᱴᱚᱬᱮ ᱥᱤᱨᱡᱚᱱᱚᱜ ᱠᱟᱱ ᱛᱟᱦᱮᱱᱟ ᱡᱚᱛᱚ ᱡᱟᱭᱜᱟ ᱨᱮᱜᱮ᱾ ᱚᱲᱟᱜ ᱨᱮᱭᱟᱜ ᱪᱟᱥᱵᱟᱥ ᱠᱷᱚᱱ ᱮᱦᱚᱵ ᱠᱟᱛᱮ ᱡᱩᱢᱤ, ᱚᱲᱟᱜ ᱨᱮᱭᱟᱜ ᱛᱟᱦᱮᱱ ᱠᱷᱚᱱ ᱮᱦᱚᱵ ᱠᱟᱛᱮ ᱥᱩᱠ ᱥᱟᱱᱛᱤ ᱟᱨ ᱪᱟᱥᱵᱟᱥ ᱟᱨ ᱰᱟᱹᱰᱤ ᱜᱷᱟᱴ, ᱠᱩᱧ ᱜᱷᱟᱴ ᱟᱨ ᱥᱟᱢᱟᱡᱤᱠ ᱟᱨ ᱚᱨᱛᱷᱚᱱᱳᱭᱛᱤᱠ ᱥᱟᱱᱟᱢ ᱥᱮᱫ ᱞᱮᱠᱟ ᱛᱮᱜᱮ ᱱᱩᱠᱩ ᱮᱴᱠᱮᱴᱚᱬᱮ ᱠᱚ ᱥᱤᱨᱡᱚᱱᱮᱫ ᱠᱟᱱ ᱛᱟᱦᱮᱱᱚᱜᱼᱟ᱾ ᱱᱚᱣᱟ ᱠᱚ ᱧᱮᱞ ᱛᱮᱜᱮ ᱱᱩᱭ ᱦᱟᱨᱟᱭᱮᱱᱟ ᱟᱨ 1771 ᱠᱷᱚᱱ ᱱᱩᱠᱩ ᱵᱤᱨᱩᱫᱽ ᱨᱮ ᱞᱟᱹᱲᱦᱟᱹᱭ ᱮ ᱮᱦᱚᱵ ᱮᱱᱟ᱾ 1771 ᱥᱟᱞ ᱠᱷᱚᱱ ᱱᱩᱭ ᱞᱟᱹᱲᱦᱟᱹᱭ ᱞᱟᱹᱲᱦᱟᱹᱭ ᱛᱮ, ᱡᱚᱠᱷᱚᱱ ᱱᱩᱭᱟᱜ ᱞᱤᱰᱟᱨᱥᱤᱯ ᱧᱮᱞᱛᱮ ᱩᱱᱠᱩ ᱵᱨᱤᱴᱤᱥ ᱠᱚ ᱧᱮᱞ ᱠᱮᱫᱟ ᱡᱮ ᱵᱟᱝ, ᱱᱚᱰᱮ ᱯᱷᱳᱨᱥ ᱠᱳᱞ ᱠᱚ ᱦᱩᱭᱩᱜᱼᱟ᱾ ᱩᱱ ᱚᱠᱛᱮ ᱨᱮ ᱱᱩᱭ ᱜᱚᱵᱷᱚᱨᱱᱚᱨ ᱡᱮᱱᱟᱨᱮᱞ ᱦᱮᱥᱴᱤᱝᱥ ᱟᱜ ᱟᱹᱭᱩᱨ ᱛᱮ 800ᱴᱤ ᱵᱨᱤᱴᱤᱥ ᱥᱳᱞᱡᱟᱨ ᱠᱚ ᱠᱳᱞ ᱠᱮᱫ ᱠᱚᱣᱟ᱾ 800ᱴᱤ ᱵᱨᱤᱴᱤᱥ ᱥᱤᱯᱟᱹᱦᱤ ᱠᱚ ᱠᱳᱞ ᱠᱮᱫ ᱠᱚᱣᱟ ᱱᱩᱭ ᱟᱵᱚᱨᱮᱱ ᱛᱤᱞᱠᱟᱹ ᱵᱟᱵᱟᱣᱟᱜ ᱱᱚᱣᱟ ᱵᱤᱫᱽᱨᱳᱦᱚ ᱫᱚᱢᱚᱱ ᱞᱟᱹᱜᱤᱫ᱾ ᱤᱱᱟᱹ ᱛᱟᱭᱱᱚᱢ ᱮ ᱛᱟᱦᱮᱸ ᱠᱟᱱᱟ ᱟᱨᱦᱚᱸ ᱩᱱ ᱚᱠᱛᱚ ᱜᱮ ᱡᱟᱦᱟᱸ ᱫᱚ ᱞᱚᱨᱰ ᱠᱞᱟᱭᱤᱵᱷ, ᱱᱩᱭ ᱦᱚᱸᱭ ᱛᱟᱦᱮᱸ ᱠᱟᱱᱟ᱾ ᱟᱨ ᱱᱤᱭᱟᱹ ᱠᱟᱛᱮ ᱨᱮᱦᱚᱸ ᱵᱟᱝᱠᱚ ᱫᱟᱲᱮᱭᱟᱜ ᱠᱟᱱ, ᱱᱩᱠᱤᱱ ᱵᱟᱨ ᱦᱚᱲ ᱛᱮᱦᱚᱸ ᱵᱟᱠᱚ ᱥᱟᱢᱵᱲᱟᱣ ᱫᱟᱲᱮᱭᱟᱜ ᱠᱷᱟᱱ, ᱛᱟᱭᱱᱚᱢ ᱛᱮᱠᱚ ᱠᱳᱞ ᱠᱮᱫᱮᱭᱟ ᱢᱤᱫᱴᱮᱱ ᱟᱜᱚᱥᱴ ᱠᱞᱤᱵᱞᱮᱱᱰ ᱱᱩᱭ ᱥᱟᱦᱮᱵᱽ, ᱟᱜᱚᱥᱴ ᱠᱞᱤᱵᱞᱮᱱᱰ ᱥᱟᱦᱮᱵᱽ ᱠᱚ ᱠᱳᱞ ᱠᱮᱫᱮᱭᱟ᱾ ᱚᱠᱟᱨᱮ? ᱨᱟᱡᱽᱢᱚᱦᱚᱞ ᱨᱤᱡᱤᱭᱚᱱ ᱨᱮ᱾ ᱱᱚᱣᱟ ᱨᱟᱡᱽᱢᱚᱦᱚᱞ ᱨᱤᱡᱤᱭᱚᱱ ᱨᱮ ᱱᱩᱭ ᱟᱜᱚᱥᱴ ᱠᱞᱤᱵᱞᱮᱱᱰ ᱥᱟᱦᱮᱵᱽ ᱠᱚ ᱠᱳᱞ ᱠᱮᱫᱮᱭᱟ ᱥᱩᱯᱟᱨᱤᱱᱴᱮᱱᱰᱮᱱᱴ ᱦᱤᱥᱟᱹᱵ ᱛᱮ, ᱚᱸᱰᱮᱱᱟᱜ ᱴᱨᱟᱭᱵᱮᱞ ᱥᱮ ᱚᱱᱟ ᱮᱨᱤᱭᱟ ᱨᱮᱱ ᱦᱚᱲ ᱠᱚ ᱪᱮᱛᱟᱱ ᱨᱮ ᱥᱟᱥᱚᱱ ᱞᱟᱹᱜᱤᱫ ᱛᱮ᱾ ᱱᱩᱭᱟᱜ ᱦᱚᱸ ᱚᱛᱛᱟᱪᱟᱨ ᱟᱨ ᱵᱟᱠᱚ ᱥᱟᱦᱟᱣ ᱫᱟᱲᱮᱭᱟᱜ ᱠᱷᱟᱱ, ᱟᱨ ᱛᱤᱞᱠᱟᱹ ᱵᱟᱵᱟᱭ ᱵᱩᱡᱷᱟᱹᱣ ᱠᱮᱫ ᱠᱷᱟᱱ ᱡᱮ ᱱᱩᱭ ᱠᱟᱱ ᱜᱮᱭᱟᱭ ᱱᱚᱣᱟ ᱨᱮᱱ ᱞᱤᱰᱟᱨᱥᱤᱯ, ᱚᱠᱚᱭ? ᱱᱩᱭ ᱟᱜᱚᱥᱴ ᱠᱞᱤᱵᱞᱮᱱᱰ᱾ ᱛᱚ 1784 ᱥᱟᱞ ᱨᱮ ᱱᱩᱭ ᱟᱜᱚᱥᱴ ᱠᱞᱤᱵᱞᱮᱱᱰ ᱛᱩᱧ ᱛᱮᱭ ᱛᱩᱧ ᱜᱚᱡ ᱠᱮᱫᱮᱭᱟ᱾ ᱡᱚᱠᱷᱚᱱ ᱜᱮ ᱱᱩᱭᱮ ᱛᱩᱧ ᱜᱚᱡ ᱠᱮᱫᱮᱭᱟ, ᱩᱱ ᱚᱠᱛᱮ ᱠᱷᱚᱱ ᱜᱮ ᱵᱨᱤᱴᱤᱥ ᱛᱟᱞᱟᱨᱮ ᱟᱨᱦᱚᱸ ᱠᱷᱟᱞᱵᱟᱞᱤ ᱢᱟᱪᱟᱣ ᱮᱱᱟ ᱟᱨ ᱜᱟᱨᱢᱟ ᱜᱟᱨᱢᱤ ᱮᱦᱚᱵ ᱮᱱᱟ᱾ ᱮᱱᱠᱷᱟᱱ ᱛᱤᱞᱠᱟᱹ ᱵᱟᱵᱟ ᱥᱟᱵᱮ ᱞᱟᱹᱜᱤᱫ ᱛᱮ ᱟᱭᱢᱟ ᱞᱮᱠᱟᱱ ᱯᱟᱱᱛᱷᱟ, ᱟᱭᱢᱟ ᱞᱮᱠᱟᱱ ᱡᱷᱟᱹᱞᱤ ᱠᱚ ᱛᱤᱧ ᱠᱮᱫᱟ ᱟᱨ ᱠᱚ ᱚᱰᱟᱣ ᱠᱮᱫᱟ᱾ ᱟᱨ ᱤᱱᱟᱹ ᱚᱱᱟ ᱡᱷᱟᱹᱞᱤ ᱨᱮ ᱥᱟᱵ ᱦᱚᱪᱚᱭᱮᱱᱟ ᱟᱵᱚᱨᱮᱱ ᱛᱤᱞᱠᱟᱹ ᱵᱟᱵᱟ᱾ ᱥᱟᱵ ᱦᱚᱪᱚᱭᱮᱱ ᱛᱟᱭᱱᱚᱢ ᱠᱷᱟᱱ ᱜᱮ ᱩᱱᱤ ᱚᱠᱟ ᱨᱮᱠᱚ ᱥᱟᱵ ᱠᱮᱫᱮᱭᱟ, ᱚᱸᱰᱮ ᱠᱷᱚᱱ ᱛᱚᱞ ᱠᱟᱛᱮ ᱥᱟᱫᱚᱢ ᱛᱮ ᱜᱚᱦᱚᱲ ᱛᱮᱠᱚ ᱜᱚᱦᱚᱲ ᱟᱹᱜᱩ ᱠᱮᱫᱮᱭᱟ, ᱚᱨ ᱟᱹᱜᱩ ᱠᱮᱫᱮᱭᱟ ᱠᱚ᱾ ᱮᱱᱛᱮ ᱨᱮᱦᱚᱸ ᱩᱱᱤᱭᱟᱜ ᱠᱚᱲᱟᱢ ᱵᱟᱝ ᱪᱤᱠᱟ ᱞᱮᱱᱟ ᱥᱮ ᱵᱟᱭ ᱜᱚᱡ ᱞᱮᱱᱟ᱾ ᱤᱱᱟᱹ ᱛᱟᱭᱚᱢ ᱧᱮᱞ ᱠᱟᱛᱮ ᱟᱹᱰᱤ ᱜᱟᱱ ᱦᱟᱦᱟᱲᱟᱭᱮᱱᱟ ᱠᱚ᱾ ᱦᱟᱦᱟᱲᱟ ᱠᱟᱛᱮ ᱨᱮᱦᱚᱸ ᱩᱱᱤ ᱠᱚ ᱜᱚᱡ ᱠᱮᱫᱮᱭᱟ ᱯᱷᱟᱹᱥᱤ ᱠᱟᱛᱮ᱾ ᱯᱷᱟᱹᱥᱤ ᱠᱟᱛᱮ ᱠᱚ ᱟᱴᱠᱟᱣ ᱠᱮᱫᱮᱭᱟ, ᱞᱟᱴᱠᱟᱣ ᱠᱮᱫᱮᱭᱟ ᱟᱨ ᱟᱹᱰᱤ ᱜᱷᱟᱹᱲᱤᱡ ᱮ ᱛᱟᱦᱮᱸ ᱠᱟᱱᱟ, ᱛᱟᱦᱚᱸ ᱨᱮᱦᱚᱸ ᱯᱷᱟᱹᱥᱤ ᱠᱟᱛᱮ ᱵᱟᱭ ᱜᱚᱡ ᱞᱮᱱᱟ᱾ ᱮᱱᱠᱷᱟᱱ ᱵᱟᱭ ᱜᱚᱡ ᱮᱱ ᱠᱷᱟᱱ ᱨᱮᱦᱚᱸ ᱢᱩᱪᱟᱹᱫ ᱨᱮ ᱩᱱᱤ ᱴᱷᱩ ᱛᱮᱠᱚ ᱜᱚᱡ ᱟᱠᱟᱫᱮᱭᱟ᱾ ᱛᱚ ᱟᱹᱰᱤ ᱜᱟᱱ ᱦᱚᱲ ᱢᱮᱱᱟᱠᱚ ᱯᱷᱟᱹᱥᱤ ᱛᱮᱠᱚ ᱜᱚᱡ ᱟᱠᱟᱫᱮᱭᱟ, ᱢᱮᱱᱠᱷᱟᱱ ᱵᱟᱝ, ᱱᱩᱭ ᱴᱷᱩ ᱛᱮᱠᱚ ᱜᱚᱡ ᱟᱠᱟᱫᱮᱭᱟ᱾ ᱱᱚᱣᱟ ᱱᱚᱝᱠᱟᱱᱟᱜ ᱠᱟᱛᱷᱟ ᱟᱵᱚᱨᱮᱱ ᱯᱩᱨᱠᱷᱟᱹ ᱠᱚᱴᱷᱮᱱ ᱵᱟᱰᱟᱭ ᱧᱟᱢ ᱟᱠᱟᱱᱟ, ᱟᱵᱚᱨᱮᱱ ᱦᱟᱯᱲᱟᱢ ᱠᱚᱴᱷᱮᱱ ᱠᱷᱚᱱ ᱵᱟᱰᱟᱭ ᱛᱮᱜᱮ ᱧᱟᱢ ᱟᱠᱟᱱᱟ᱾ ᱪᱮᱫᱟᱜ ᱥᱮ ᱟᱵᱚᱣᱟᱜ ᱤᱛᱤᱦᱟᱥ ᱢᱟ ᱯᱩᱨᱴᱷᱟᱹ ᱛᱮ ᱚᱞ ᱵᱟᱹᱱᱩᱜᱼᱟ ᱯᱟᱠᱟ ᱯᱚᱠᱛᱚ ᱵᱳᱭ ᱨᱮ, ᱡᱟᱦᱟᱸ ᱫᱚ ᱵᱨᱤᱴᱤᱥ ᱠᱚ ᱚᱞ ᱦᱚᱴᱚ ᱠᱟᱜᱼᱟ, ᱤᱱᱟᱹᱜ ᱜᱟᱱ ᱜᱮ ᱧᱟᱢᱚᱜᱚᱜ ᱠᱟᱱᱟ᱾ ᱛᱟᱦᱞᱮ ᱱᱚᱜᱼᱚᱭ ᱟᱵᱚᱨᱮᱱ ᱟᱹᱫᱤᱵᱟᱹᱥᱤ ᱠᱚ ᱥᱮ ᱵᱷᱟᱨᱚᱛ ᱟᱡᱟᱫᱤ ᱞᱟᱹᱜᱤᱫ ᱥᱮ ᱵᱨᱤᱴᱤᱥ ᱠᱷᱚᱱ ᱢᱩᱠᱛᱚ ᱧᱟᱢᱚᱜ ᱞᱟᱹᱜᱤᱫ, ᱱᱤᱡᱮᱨ ᱥᱟᱫᱷᱤᱱ ᱛᱮ ᱛᱟᱦᱮᱱᱚᱜ ᱞᱟᱹᱜᱤᱫ, ᱪᱟᱥᱵᱟᱥ ᱞᱟᱹᱜᱤᱫ, ᱥᱩᱠ ᱥᱟᱱᱛᱤ ᱛᱮ ᱛᱟᱦᱮᱱᱚᱜ ᱞᱟᱹᱜᱤᱫ, ᱱᱤᱡᱮᱨ ᱦᱟᱥᱟ ᱨᱮ, ᱱᱤᱡᱮᱨ ᱫᱤᱥᱚᱢ ᱨᱮ, ᱱᱤᱡᱮᱨ ᱞᱮᱠᱟ ᱪᱟᱞᱟᱜ ᱞᱟᱹᱜᱤᱫ, ᱱᱚᱣᱟ ᱞᱟᱹᱜᱤᱫ ᱠᱚ ᱞᱟᱹᱲᱦᱟᱹᱭ ᱞᱮᱱᱟ ᱯᱨᱚᱛᱷᱚᱢ ᱫᱚ ᱥᱟᱱᱛᱟᱲ ᱜᱮ, ᱟᱹᱫᱤᱵᱟᱹᱥᱤ ᱜᱮ᱾ ᱢᱮᱱᱠᱷᱟᱱ ᱮᱱᱛᱮ ᱨᱮᱦᱚᱸ ᱤᱛᱤᱦᱟᱥ ᱨᱮ ᱰᱮᱡ ᱰᱮᱡ ᱡᱟᱭᱜᱟ ᱦᱚᱸ ᱵᱟᱹᱱᱩᱜᱼᱟ᱾ ᱪᱮᱫᱟᱜ? ᱤᱧ ᱚᱱᱟ ᱛᱟᱭᱱᱚᱢ ᱤᱧ ᱞᱟᱹᱭ ᱟᱯᱮ ᱠᱟᱱᱟ ᱛᱤᱱᱟᱹᱜ ᱜᱟᱱ ᱞᱟᱹᱲᱦᱟᱹᱭ ᱦᱩᱭ ᱞᱮᱱᱟ᱾ ᱯᱨᱚᱛᱷᱚᱢ ᱱᱩᱭ ᱛᱤᱞᱠᱟᱹ ᱵᱟᱵᱟᱭ ᱞᱟᱹᱲᱦᱟᱹᱭ ᱮᱱᱟ, 1784 ᱥᱟᱞ ᱨᱮ᱾ ᱛᱟᱨᱯᱚᱨᱮ ᱵᱷᱩᱢᱤᱡᱽ ᱵᱤᱫᱽᱨᱳᱦᱚ ᱦᱩᱭᱱᱟ, ᱚᱱᱟ ᱫᱚ 1798 ᱥᱟᱞ ᱨᱮ᱾ ᱛᱟᱨᱯᱚᱨᱮ ᱪᱚᱬᱮ ᱵᱤᱫᱽᱨᱳᱦᱚ ᱡᱟᱦᱟᱸ ᱦᱩᱭᱱᱟ, ᱚᱱᱟ ᱫᱚ 1810 ᱥᱟᱞ ᱨᱮ᱾ ᱢᱩᱱᱰᱟ ᱵᱤᱫᱽᱨᱳᱦᱚ ᱡᱟᱦᱟᱸ ᱦᱩᱭᱱᱟ, ᱚᱱᱟ ᱫᱚ 1819 ᱥᱟᱞ ᱨᱮ᱾ ᱟᱫᱚᱢᱟᱜ ᱵᱳᱭ ᱨᱮᱫᱚ ᱢᱮᱱᱟᱜᱼᱟ 1820 ᱥᱟᱞ ᱨᱮ᱾ ᱛᱟᱨᱯᱚᱨᱮ ᱠᱳᱞ ᱵᱤᱫᱽᱨᱳᱦᱚ ᱦᱩᱭᱱᱟ, ᱱᱚᱣᱟ ᱫᱚ 1833 ᱥᱟᱞ ᱨᱮ᱾ ᱟᱨᱦᱚᱸ ᱥᱮᱠᱮᱱᱰ ᱵᱷᱩᱢᱤᱡᱽ ᱵᱤᱫᱽᱨᱳᱦᱚ ᱦᱩᱭᱱᱟ, ᱱᱚᱣᱟ ᱫᱚ 1834 ᱥᱟᱞ ᱨᱮ᱾ ᱛᱟᱨᱯᱚᱨᱮ ᱥᱟᱱᱛᱟᱞ ᱦᱩᱞ, ᱡᱟᱦᱟᱸ ᱥᱟᱱᱛᱟᱞ ᱦᱩᱞ ᱦᱩᱭᱱᱟ ᱥᱤᱫᱩ ᱠᱟᱹᱱᱦᱩ ᱠᱤᱱ ᱫᱟᱨᱟᱭ ᱛᱮ, ᱱᱩᱠᱤᱱᱟᱜ ᱞᱤᱰᱟᱨᱥᱤᱯ ᱫᱟᱨᱟᱭ ᱛᱮ 1855 ᱥᱟᱞ ᱨᱮ᱾ ᱛᱚ ᱱᱚᱜᱼᱚᱭ ᱪᱷᱚᱴᱤ ᱥᱟᱛᱴᱤ ᱞᱟᱹᱲᱦᱟᱹᱭ ᱦᱩᱭᱱᱟ, ᱛᱟᱦᱚᱸ ᱨᱮᱦᱚᱸ ᱟᱵᱚᱣᱟᱜ ᱤᱛᱤᱦᱟᱥ ᱨᱮ ᱵᱟᱹᱱᱩᱜᱼᱟ ᱡᱮ ᱥᱟᱹᱫᱷᱤᱱ ᱨᱮᱭᱟᱜ ᱞᱟᱹᱲᱦᱟᱹᱭ ᱫᱚ ᱯᱨᱚᱛᱷᱚᱢ ᱵᱚᱱ ᱮᱦᱚᱵ ᱞᱮᱫᱟ ᱵᱚᱱ᱾ ᱡᱩᱫᱤ ᱱᱤᱛᱚᱜ ᱵᱚᱱ ᱧᱮᱞᱟ ᱵᱷᱟᱨᱚᱛ ᱨᱮᱭᱟᱜ ᱤᱛᱤᱦᱟᱥ ᱨᱮ, ᱡᱮ ᱵᱷᱟᱨᱚᱛ ᱨᱮ ᱥᱟᱹᱫᱷᱤᱱ ᱨᱮᱭᱟᱜ ᱫᱚ ᱯᱨᱚᱛᱷᱚᱢ ᱫᱚ ᱚᱠᱚᱭ ᱮᱦᱚᱵ ᱠᱮᱫᱟ? ᱢᱚᱝᱜᱚᱞ ᱯᱟᱱᱰᱮ᱾ ᱪᱤᱠᱟᱛᱮ? ᱡᱮ ᱩᱱᱠᱩ ᱠᱟᱨᱛᱩᱡᱽ ᱨᱮ ᱡᱟᱦᱟᱸ ᱫᱚ ᱡᱤᱞ ᱨᱮᱭᱟᱜ ᱵᱮᱯᱟᱨ ᱛᱟᱦᱮᱸ ᱠᱟᱱᱟ, ᱰᱟᱝᱨᱟ ᱡᱤᱞ, ᱥᱩᱠᱨᱤ ᱡᱤᱞ, ᱱᱚᱣᱟ ᱤᱫᱤ ᱠᱟᱛᱮ, ᱟᱨ ᱚᱱᱟ ᱯᱨᱚᱛᱤᱵᱟᱫ ᱠᱟᱛᱮ ᱤᱫᱤ ᱠᱟᱛᱮ ᱢᱤᱫᱴᱮᱱ ᱩᱱᱤ ᱚᱯᱷᱤᱥᱟᱨ, ᱵᱨᱤᱴᱤᱥ ᱨᱮᱱ ᱥᱤᱯᱟᱹᱦᱤ ᱚᱯᱷᱤᱥᱟᱨ ᱮ ᱴᱷᱩ ᱜᱚᱡ ᱞᱮᱫᱮᱭᱟ᱾ ᱴᱷᱩ ᱜᱚᱡ ᱠᱮᱫᱮ ᱠᱷᱟᱱ ᱢᱚᱝᱜᱚᱞ ᱯᱟᱱᱰᱮ ᱠᱚ ᱯᱷᱟᱹᱥᱤ ᱠᱮᱫᱮᱭᱟ᱾ ᱯᱷᱟᱹᱥᱤᱭᱮᱱ ᱛᱟᱭᱚᱢ ᱜᱮ ᱚᱱᱟ ᱞᱟᱹᱲᱦᱟᱹᱭ, ᱚᱱᱟ ᱯᱷᱟᱹᱥᱤ ᱛᱟᱭᱚᱢ ᱨᱮ ᱚᱱᱟ ᱵᱷᱟᱨᱚᱛ ᱨᱮᱱ ᱦᱚᱲ ᱠᱚ ᱯᱷᱟᱹᱥᱤ ᱠᱮᱫᱮᱭᱟ ᱱᱚᱣᱟ ᱤᱫᱤ ᱠᱟᱛᱮ, ᱟᱨ ᱚᱱᱟ ᱥᱩᱠᱨᱤ ᱡᱤᱞ ᱟᱨ ᱰᱟᱝᱨᱟ ᱡᱤᱞ ᱱᱚᱣᱟ ᱤᱫᱤ ᱠᱟᱛᱮ ᱢᱤᱫᱴᱮᱱ ᱠᱚᱱᱴᱨᱳᱵᱷᱟᱨᱥᱤ, ᱢᱤᱫᱴᱮᱱ ᱵᱤᱫᱽᱨᱳᱦᱚ ᱛᱮᱭᱟᱨ ᱮᱱᱟ᱾ ᱱᱚᱣᱟ ᱵᱤᱫᱽᱨᱳᱦᱚ ᱜᱮ ᱛᱟᱭᱱᱚᱢ ᱛᱮ ᱥᱤᱯᱟᱦᱤ ᱵᱤᱫᱽᱨᱳᱦᱚ ᱠᱚ ᱢᱮᱛᱟᱜ ᱠᱟᱱᱟ᱾ ᱟᱨ ᱱᱤᱭᱟᱹ ᱥᱤᱯᱟᱦᱤ ᱵᱤᱫᱽᱨᱳᱦᱚ ᱜᱮ ᱵᱷᱟᱨᱚᱛᱟᱜ ᱤᱛᱤᱦᱟᱥ ᱨᱮᱫᱚᱭ ᱢᱮᱱᱫᱟ ᱡᱮ ᱯᱨᱚᱛᱷᱚᱢ ᱥᱟᱹᱫᱷᱤᱱ ᱞᱟᱹᱜᱤᱫ ᱵᱤᱫᱽᱨᱳᱦᱚ ᱠᱟᱱᱟ᱾ ᱛᱟᱦᱞᱮ ᱱᱚᱜᱼᱚᱭ ᱥᱟᱛᱴᱤ ᱵᱚᱱ ᱞᱟᱹᱲᱦᱟᱹᱭᱮᱱᱟ ᱱᱚᱣᱟ ᱞᱟᱦᱟᱨᱮ, ᱯᱨᱚᱛᱷᱚᱢ ᱫᱚ ᱟᱵᱚ ᱜᱮᱵᱚᱱ ᱩᱫᱩᱜ ᱟᱫ ᱠᱚ ᱛᱟᱦᱮᱱᱟ ᱡᱮ ᱟᱵᱚ ᱜᱮ ᱵᱨᱤᱴᱤᱥ ᱤᱥᱴ ᱤᱱᱰᱤᱭᱟ ᱠᱳᱢᱯᱟᱱᱤᱭᱟᱜ, ᱵᱨᱤᱴᱤᱥᱟᱜ ᱥᱟᱥᱚᱱ ᱨᱮ ᱢᱮᱱᱟᱜ ᱵᱚᱱᱟ, ᱥᱟᱥᱚᱱ ᱨᱮ ᱢᱮᱱᱟᱜ ᱵᱚᱱᱟ, ᱟᱵᱚᱣᱟᱜ ᱫᱤᱥᱚᱢ ᱨᱮ ᱟᱵᱚ ᱜᱮ ᱨᱟᱡᱟ ᱵᱟᱹᱱᱩᱜ ᱵᱚᱱᱟ, ᱜᱩᱞᱟᱢ ᱢᱮᱱᱟᱜ ᱵᱚᱱᱟ, ᱱᱚᱣᱟ ᱫᱚ ᱟᱵᱚ ᱵᱚᱱ ᱩᱫᱩᱜ ᱟᱫ ᱠᱚ ᱛᱟᱦᱮᱱᱟ᱾ ᱢᱮᱱᱠᱷᱟᱱ ᱤᱛᱤᱦᱟᱥ ᱨᱮ ᱟᱵᱚᱣᱟᱜ ᱚᱞ ᱵᱟᱹᱱᱩᱜᱼᱟ᱾ ᱪᱮᱫᱟᱜ ᱵᱟᱹᱱᱩᱜᱼᱟ? ᱪᱮᱫ ᱠᱚ ᱵᱷᱩᱞ ᱢᱮᱱᱟᱜᱼᱟ? ᱟᱨ ᱪᱮᱫ ᱠᱚ ᱵᱟᱵᱚᱱ ᱪᱤᱠᱟ ᱞᱮᱫ ᱠᱷᱟᱹᱛᱤᱨ ᱛᱮ ᱤᱛᱤᱦᱟᱥ ᱨᱮ ᱟᱵᱚᱣᱟᱜ ᱚᱞ ᱵᱟᱹᱱᱩᱜᱼᱟ? ᱩᱱ ᱚᱠᱛᱮ ᱵᱨᱤᱴᱤᱥ ᱠᱚ ᱮᱲᱮ ᱠᱮᱫ ᱵᱚᱱᱟ, ᱱᱤᱛᱚᱜ ᱫᱚ ᱚᱠᱚᱭᱮ ᱮᱲᱮᱭᱮᱫ ᱵᱚᱱᱟ? ᱚᱱᱟ ᱨᱮᱱ ᱫᱳᱥᱤᱫᱟᱨ ᱫᱚ ᱚᱠᱚᱭ? ᱛᱤᱦᱤᱧ ᱡᱮᱵᱚᱱ ᱮᱲᱮ ᱦᱚᱪᱚ ᱟᱠᱟᱱ ᱥᱮᱵᱚᱱ ᱮᱲᱮ ᱦᱚᱪᱚ ᱟᱠᱟᱱ, ᱚᱱᱟ ᱨᱮᱱ ᱫᱳᱥᱤᱫᱟᱨ ᱟᱵᱚ ᱛᱤᱱᱟᱹᱜ ᱜᱟᱱ ᱢᱮᱱᱟᱜ ᱵᱚᱱᱟ, ᱥᱚᱨᱠᱟᱨ ᱛᱤᱱᱟᱹᱜ ᱜᱟᱱ ᱢᱮᱱᱟᱭᱟ, ᱟᱨ ᱥᱮ ᱵᱟᱝ ᱯᱚᱞᱤᱴᱤᱠᱟᱞ ᱨᱮᱱ ᱞᱤᱰᱟᱨᱥᱤᱯ ᱠᱚ, NGO ᱠᱚ ᱛᱤᱱᱟᱹᱜ ᱜᱟᱱ ᱫᱳᱥᱤᱫᱟᱨ ᱢᱮᱱᱟᱜ ᱠᱚᱣᱟ ᱥᱮ ᱛᱤᱱᱟᱹᱜ ᱜᱟᱱ ᱫᱳᱥᱤᱫᱟᱨ ᱵᱟᱹᱱᱩᱜ ᱠᱚᱣᱟ, ᱱᱚᱣᱟ ᱫᱚᱥᱟᱨᱟᱜ ᱵᱷᱤᱰᱤᱭᱳ ᱨᱮᱵᱚᱱ ᱧᱟᱢᱟ᱾ ᱮᱱᱠᱷᱟᱱ ᱢᱟ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱜᱼᱟ? ᱵᱮᱥ ᱯᱮ ᱵᱩᱡᱷᱟᱹᱣ ᱠᱮᱫ ᱠᱷᱟᱱ ᱞᱟᱭᱤᱠ ᱟᱨ ᱥᱮᱭᱟᱨ ᱟᱜ ᱯᱮ ᱟᱨ ᱥᱟᱵᱥᱠᱨᱟᱭᱤᱵ ᱠᱟᱜ ᱯᱮ᱾